ᱱᱩᱠᱩ ᱪᱮᱫ ᱞᱮᱠᱟ ᱠᱚ ᱛᱟᱥᱮᱭᱟ ᱠᱟᱱᱟ, ᱧᱮᱞ ᱠᱚᱯᱮ᱾ ᱩᱱᱟᱹᱜ ᱢᱟᱨᱟᱝ ᱢᱟᱨᱟᱝ ᱠᱚ ᱛᱟᱥᱮᱭᱟ ᱠᱟᱱᱟ᱾ ᱦᱮᱞᱳ, ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱱᱟᱜ ᱟᱞᱮ ᱦᱮᱡ ᱥᱮᱴᱮᱨ ᱟᱠᱟᱱᱟᱞᱮ ᱱᱚᱣᱟ ᱱᱚᱱᱫᱚᱱ ᱠᱟᱱᱚᱱ᱾ ᱟᱨ ᱱᱚᱣᱟ ᱫᱚ ᱱᱚᱜᱼᱚᱭ ᱯᱮ ᱧᱮᱞᱮᱫ᱾ ᱪᱤᱞᱤ ᱠᱟᱱᱟ ᱠᱚ? ᱵᱷᱮᱲᱤᱭᱟ? ᱮ ᱵᱟᱵᱟ ᱨᱮ, ᱟᱹᱰᱤ ᱰᱷᱮᱨ ᱢᱮᱱᱟᱜ ᱠᱚᱣᱟ ᱱᱚᱰᱮ ᱫᱚ ᱱᱩᱠᱩ᱾ ᱱᱩᱭ ᱫᱚᱭ ᱢᱚᱴᱟ ᱟᱠᱟᱱᱟ, ᱱᱩᱠᱩ ᱫᱚᱠᱚ ᱨᱮᱸᱜᱟ ᱨᱮᱸᱜᱟ ᱜᱮ᱾ ᱦᱮᱸ᱾ ᱢᱮᱱᱟᱜ ᱠᱚᱣᱟ ᱡᱚᱛᱚ᱾ ᱟᱫᱚ ᱩᱱᱤ ᱢᱚᱴᱟ ᱜᱮᱭᱟᱢ ᱧᱮᱞᱮ ᱠᱟᱱᱟ, ᱩᱱᱤ ᱫᱚ ᱡᱚᱢ ᱧᱟᱢ ᱟᱠᱟᱫ ᱫᱚ ᱥᱚᱠᱛᱚ᱾ ᱦᱮᱸ, ᱦᱮᱸ᱾ ᱩᱱᱠᱩ ᱫᱚᱠᱚ ᱮᱲᱮᱜ ᱠᱟᱱᱟ ᱯᱟᱞᱮ ᱫᱚ, ᱚᱱᱟ ᱠᱷᱟᱹᱛᱤᱨ ᱠᱚ ᱢᱚᱨᱟ ᱢᱚᱨᱟ ᱜᱮ᱾ ᱮ ᱵᱮᱵᱤ, ᱫᱮᱞᱟ᱾ ᱱᱚᱰᱮ ᱫᱚ ᱢᱮᱱᱟᱜ ᱠᱚᱣᱟ, ᱪᱤᱞᱤ ᱠᱟᱱᱟ? गाड़ी में बैठ के देखिए। ᱠᱩᱴᱨᱟᱹ ᱠᱟᱱᱟ ᱠᱚ ᱱᱩᱠᱩ, ᱤᱭᱟᱹ ᱞᱮᱠᱟᱱ ᱠᱚ ᱱᱩᱠᱩ᱾ ᱟᱹᱰᱤ ᱥᱟᱸᱜᱮ ᱢᱮᱱᱟᱜ ᱠᱚᱣᱟ, ᱟᱹᱰᱤ ᱥᱟᱸᱜᱮ᱾ ᱵᱮᱵᱤ ᱧᱮᱞᱮᱫ ᱠᱚᱣᱟᱭ᱾ ବାଃ। ଛୋଟ ବେବି ଦେଖ। ଛୋଟ ଛୋଟ ବେବି ଅଛନ୍ତି। ᱱᱚᱰᱮ ᱨᱮᱲᱮᱫ ᱟᱠᱟᱱᱟ ᱢᱤᱫᱴᱟᱝ᱾ ᱦᱩᱭᱩᱜ ᱠᱟᱱᱟ ᱢᱚᱱᱤᱯᱩᱨᱤ ᱰᱤᱭᱟᱨ ᱠᱟᱱᱟ ᱠᱚ᱾ ᱦᱳᱭ, ᱡᱤᱵᱟ ᱪᱚᱞᱚ᱾ ᱢᱟ, ᱚᱠᱟ ᱜᱩᱢᱯᱷᱟᱹ ᱠᱚᱨᱮ ᱵᱚᱞᱚᱭᱮᱫ ᱵᱚᱱᱟᱭ ᱱᱩᱭ ᱫᱚ? ᱫᱮᱞᱟ ᱵᱚᱞᱚᱱ ᱯᱮ᱾ ᱞᱟᱭᱤᱴ, ᱢᱳᱵᱟᱭᱤᱞ ᱞᱟᱭᱤᱴ ᱢᱮ᱾ Mobile light. ᱵᱚᱱᱫ ᱠᱮᱜᱼᱟ ᱠᱚ᱾ ᱟᱫᱚ ᱩᱱᱠᱩ ᱦᱚᱲ ᱠᱚ ᱯᱟᱞᱮ ᱠᱟᱹᱢᱤ ᱵᱟᱞᱟ, ᱩᱱᱠᱩ ᱫᱚ ᱯᱟᱞᱮ ᱟᱯᱮ ᱱᱤᱱᱟᱹᱜ ᱠᱷᱚᱱ ᱱᱤᱱᱟᱹᱜ ᱰᱤᱭᱩᱴᱤ ᱯᱮ, ᱚᱱᱟ ᱠᱷᱟᱹᱛᱤᱨ ᱠᱚ ᱩᱴᱷᱟᱹᱣ ᱪᱟᱵᱟᱭᱮᱱᱟ ᱡᱚᱛᱚ᱾ ଏଠି ସବୁ ଇଏ ଗୁଡ଼ା ଥାନ୍ତି, ᱯᱮᱪᱟ᱾ ବାଦୁଡ଼ି। ᱩᱱᱤ ᱚᱸᱰᱮ ᱫᱩᱲᱩᱵ ᱟᱠᱟᱱᱟᱭ, ᱩᱱᱟᱹᱜ ᱢᱟᱨᱟᱝ ᱦᱟᱹᱱᱤ᱾ ᱧᱮᱞᱮ ᱯᱮ᱾ ᱩᱱᱤ ᱫᱚ ᱵᱟᱢ ᱧᱮᱞ ᱧᱟᱢᱮ ᱠᱟᱱᱟ? ᱩᱱᱤ ᱫᱚ ᱥᱚᱛᱚᱭ ᱠᱟᱱᱟ᱾ ᱟᱫᱚ᱾ ᱮ ᱵᱟᱵᱟ, ᱤᱧ ᱫᱚ ᱵᱮᱱᱟᱣ ᱠᱟᱱᱟ᱾ ᱟᱫᱚ ᱢᱟᱥᱮ, ᱟᱢ ᱫᱚ ᱪᱮᱫ ᱟᱫᱚ ᱥᱟᱹᱨᱤ ᱥᱟᱹᱨᱤ ᱵᱷᱟᱹᱵᱤᱭᱟ? ᱟᱫᱚ ᱪᱮᱫ ᱮᱢ ᱵᱷᱟᱹᱵᱤᱭᱟ? ᱚᱱᱠᱟ ᱜᱮ ᱠᱟᱛᱷᱟ ᱤᱧ ᱫᱚ᱾ ᱤᱧ ᱫᱚ ᱫᱚᱠᱟ ᱜᱤᱧ ᱢᱮᱱ, ᱟᱹᱰᱤ ᱫᱚ ᱵᱟᱢ ᱴᱷᱤᱠᱟᱹᱭ ᱠᱟᱱᱟ, ᱵᱮᱱᱟᱣᱤᱡ ᱠᱟᱱᱟᱭ᱾ ᱦᱳᱭᱛᱳ ᱤᱧ ᱦᱚᱸ ᱵᱮᱱᱟᱣᱤᱡ ᱜᱤᱧ ᱢᱮᱱᱮᱫ᱾ ᱟᱫᱚᱧ ᱫᱚᱠᱟ ᱜᱤᱧ ᱮᱲᱮᱭᱮᱫ ᱢᱮ᱾ ᱚᱦᱚ, ଏଠି ଥରେ ବସିକି ଆମେ ଫଟୋ ଉଠେଇଥିଲୁ ନା, ସୁଇଟି ଯେତେବେଳେ ᱩᱱᱤ ᱜᱤᱫᱽᱨᱟᱹ, ᱩᱱᱤ ᱤᱱᱟᱹᱜ ᱜᱮ ᱛᱟᱦᱮᱸ ᱠᱟᱱᱟᱭ ᱛᱟᱦᱮᱸ ᱫᱚ᱾ ᱩᱱ ᱡᱚᱠᱷᱚᱱ ᱛᱩ, ᱥᱮᱛᱮᱵᱮᱞᱮ ᱟᱢᱮ ᱮᱴᱷᱤ ᱟᱥᱤଥିଲୁ᱾ ᱵᱤᱛᱤ ᱠᱚᱭ ᱚᱨ ᱤᱫᱤ ᱠᱮᱜᱼᱟ ᱛᱟᱭ ᱞᱟᱸᱜᱟ ᱛᱮ᱾ ᱡᱟᱹᱯᱤᱫ ᱟᱠᱟᱫ ᱱᱩᱭ ᱦᱚᱸ, ᱱᱩᱭ ᱫᱚ ᱦᱮᱸᱫᱮ, ᱦᱮᱸᱫᱮ ᱡᱟᱦᱟᱸ ᱦᱮᱸᱫᱮ ᱟᱨ ᱜᱟᱨᱜᱟᱨ᱾ ᱦᱚᱸ, ᱱᱩᱭ ᱦᱟᱸᱰᱮ᱾ ᱡᱟᱹᱯᱤᱫ ᱟᱠᱟᱫ ᱩᱱᱤ ᱫᱚ ᱯᱩᱨᱟᱹ ᱟᱨᱟᱢ ᱥᱮ᱾ ᱱᱟᱛᱮ ᱦᱚᱸ ᱧᱮᱞᱚᱜ ᱠᱟᱱᱟ᱾ ᱛᱚ ᱫᱮᱠᱷᱟ ᱡᱟᱜ ᱯᱮ ᱪᱮᱫ ᱞᱮᱠᱟ ᱧᱮᱞᱚᱜ ᱠᱟᱱᱟ ᱱᱟᱛᱮ ᱠᱷᱚᱱᱟᱜ᱾ ᱫᱮᱠᱷᱟᱭ ᱵᱟᱭ ᱧᱮᱞ ᱧᱟᱢ ᱠᱟᱱᱟ ᱱᱩᱭ ᱫᱚ ᱪᱚᱥᱢᱟ ᱦᱚᱨᱚᱜ ᱠᱟᱛᱮ᱾ ᱦᱮᱸᱫᱮ ᱵᱟᱞᱟ᱾ ᱡᱟᱹᱯᱤᱫ ᱟᱠᱟᱫ ᱩᱱᱠᱩ ᱯᱟᱨᱣᱟ ᱯᱟᱹᱪᱷᱞᱟᱹ ᱥᱮᱫ ᱨᱮ᱾ पेट भरा बच्चों, का करिए, ढेर खाई के। ᱟᱨ ᱢᱤᱫᱴᱟᱝ ᱞᱮ ᱧᱮᱞ ᱧᱟᱢ ᱠᱟᱫᱮᱭᱟ᱾ ᱱᱩᱭ ᱫᱚ ᱠᱟᱹᱴᱤᱡ, ᱩᱱᱤ ᱢᱟ ᱠᱟᱹᱴᱤᱡ ᱵᱞᱮᱠ ᱵᱞᱮᱠ ᱫᱷᱟᱨᱟ ᱜᱮᱭᱟᱭ, ᱱᱩᱭ ᱫᱚ ᱦᱳᱣᱟᱭᱤᱴ ᱦᱳᱣᱟᱭᱤᱴ ᱟᱨ ᱜᱳᱞᱰᱮᱱ ᱜᱳᱞᱰᱮᱱ ᱚᱱᱠᱟᱱᱤᱡ ᱠᱟᱱᱟᱭ᱾ ᱱᱩᱭ ᱦᱚᱸ ᱡᱟᱹᱯᱤᱫ ᱟᱠᱟᱫᱼᱟᱭ᱾ ᱛᱤᱱᱟᱹᱜ ᱡᱟᱹᱯᱤᱫᱮᱜᱼᱟ ᱠᱚ, ᱡᱚᱛᱚ ᱴᱟᱭᱜᱚᱨ ᱜᱮᱠᱚ ᱡᱟᱹᱯᱤᱫ ᱟᱠᱟᱫᱼᱟ ᱠᱚ᱾ ᱩᱱᱠᱩ ᱫᱚᱠᱚ ᱮᱱᱮᱡ ᱡᱚᱝ ᱠᱟᱱᱟ᱾ कौन ट्विंकल? ᱠᱟᱦᱤ? ᱛᱤᱱᱟᱹᱜ ᱢᱟᱨᱟᱝ ᱵᱚᱞᱚᱱ ᱠᱟᱱᱟ ᱠᱤᱱ᱾ ᱵᱚᱞᱚ ᱟᱠᱟᱱᱟ ᱠᱚ ᱩᱱᱠᱩ ᱩᱱᱟᱹᱜ ᱥᱮ᱾ ᱩᱱᱤ ᱢᱤᱫᱴᱟᱝ ᱚᱲᱟᱜ ᱨᱮ᱾ ᱱᱚᱛᱮ ᱠᱷᱚᱱᱟᱜ ᱠᱚ ᱦᱚᱲ ᱩᱱᱟᱹᱜ ᱢᱟᱨᱟᱝ ᱢᱟᱨᱟᱝ᱾ ᱦᱚᱲ ᱠᱷᱚᱱ ᱦᱚᱸ ᱢᱟᱨᱟᱝ ᱜᱮᱭᱟ ᱠᱚ᱾ ᱦᱚᱲ, ᱦᱳᱭ, ᱦᱚᱲ ᱠᱷᱚᱱ ᱦᱚᱸ ᱢᱟᱨᱟᱝ᱾ ᱦᱳᱭ, ᱢᱮᱱᱟᱜ ᱠᱚᱜᱮᱭᱟ᱾ ତାର ଆଗରେ ଭିତରେ ବି ଅଛନ୍ତି। ହଁ, ବସିଛନ୍ତି। ᱦᱟᱱᱠᱩ ᱦᱟᱱᱛᱮ ᱠᱚᱨᱮ ᱠᱚ ᱫᱟᱬᱟ ᱵᱟᱲᱟᱭ ᱠᱟᱱᱟ᱾ ᱟᱫᱷᱟᱱ ᱪᱮᱴᱨᱟ ᱠᱚᱫᱚ ᱵᱷᱤᱛᱨᱤ ᱥᱮᱫ ᱠᱚ ᱵᱚᱞᱚ ᱟᱠᱟᱱᱟ, ᱵᱟᱠᱚ ᱧᱮᱞ ᱴᱷᱤᱠᱟᱹᱜ ᱠᱟᱱᱟ, ᱢᱟᱱᱮ ᱵᱟᱠᱚ ᱧᱮᱞᱚᱜ ᱠᱟᱱᱟ᱾ ᱮ, ᱟᱬᱜᱚᱱ ᱢᱮ ᱠᱟᱹᱴᱤᱡ᱾ ᱵᱮᱵᱤ ᱥᱩᱭᱟ? ᱡᱟᱹᱯᱤᱫᱟᱭ ᱢᱮᱱᱮᱫᱼᱟ ᱩᱱᱤ ᱫᱚ᱾ ᱡᱟᱹᱯᱤᱫ ᱟᱠᱟᱫ ᱠᱷᱟᱱ ᱟᱨ ᱵᱟᱞᱮ ᱤᱫᱤᱭᱟ, ᱱᱚᱛᱮ ᱨᱮᱞᱮ ᱵᱟᱹᱜᱤᱭᱟᱢᱟ᱾ ᱚᱱᱟ ᱠᱚ ᱵᱤᱥ ᱠᱚᱠᱚ ᱮᱢᱟ ᱠᱚ ᱠᱟᱱᱟ ᱚᱱᱛᱮ᱾ ᱟᱫᱚ ᱵᱟᱵᱚᱱ ᱮᱢᱟ ᱠᱚᱣᱟ᱾ ᱫᱩᱲᱩᱵ ᱜᱚᱫ ᱟᱠᱟᱱᱟᱭ ᱱᱚᱜᱼᱚ ᱱᱚᱰᱮ ᱪᱮ᱾ ᱠᱮᱢᱮᱨᱟ ᱠᱚᱠᱚ ᱞᱟᱜᱟᱣ ᱠᱟᱜᱼᱟ ᱠᱚ ᱠᱚᱨᱮ ᱪᱚ᱾ ᱜᱚᱴᱟ ᱜᱮ᱾ ᱱᱩᱭ, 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 ᱱᱩᱭ᱾ ᱟᱵᱚ ᱟᱨ ᱚᱠᱟ ᱥᱮᱫ ᱠᱚ ᱵᱟᱵᱚᱱ ᱫᱟᱬᱟ ᱪᱟᱵᱟ ᱟᱠᱟᱫ, ᱞᱟᱹᱭ ᱢᱮᱥᱮ? ᱦᱚᱸ? ᱚᱠᱟ ᱥᱮᱫ ᱠᱚ ᱵᱟᱵᱚᱱ ᱫᱟᱬᱟ ᱪᱟᱵᱟ ᱟᱠᱟᱫ? ᱠᱨᱚᱠᱳᱰᱟᱭᱤᱞ, ᱨᱮᱯᱴᱟᱭᱤᱞ, ᱵᱳᱴᱤᱝ, ᱨᱳᱯᱣᱮ᱾ ᱛᱚ ᱛᱤᱨᱮᱞᱮ ᱥᱮᱴᱮᱨᱚᱜ ᱠᱟᱱᱟ, ᱦᱟᱯᱮ ᱵᱟᱹᱭ ᱵᱟᱹᱭ ᱛᱮᱞᱮ ᱛᱟᱲᱟᱢ ᱤᱫᱤᱭᱮᱫᱼᱟ᱾ 3ᱴᱟ 17 ᱦᱩᱭᱮᱱ ᱜᱮᱭᱟ᱾ ᱟᱨ ᱱᱚᱝᱠᱟ ᱛᱮᱞᱮ ᱟᱹᱪᱩᱨᱚᱜ ᱠᱟᱱᱟ, ᱩᱱᱟᱹᱜ ᱢᱟᱨᱟᱝ ᱮᱨᱤᱭᱟ ᱥᱮ ᱫᱟᱬᱟ ᱦᱚᱸ ᱵᱟᱢ ᱫᱟᱬᱟ ᱪᱟᱵᱟ ᱫᱟᱲᱮᱭᱟᱜᱼᱟ᱾ ᱤᱧ ᱢᱟ ᱚᱱᱟ ᱤᱭᱟᱹ ᱠᱚ, ᱰᱟᱸᱰᱟ ᱠᱚ ᱦᱟᱹᱥᱩ ᱪᱟᱵᱟ ᱠᱤᱫᱤᱧᱟ ᱛᱟᱲᱟᱢ ᱛᱟᱲᱟᱢ᱾ ᱟᱨ ᱫᱩᱲᱩᱵ ᱦᱚᱸ ᱵᱟᱞᱮ ᱫᱩᱲᱩᱵ ᱵᱟᱲᱟᱭ ᱠᱟᱱᱟ ᱜᱚᱴᱟ, ᱢᱟᱱᱮ ᱢᱤᱫ ᱫᱷᱟᱣ ᱨᱮ ᱞᱟᱲᱟᱣ ᱠᱟᱱᱟᱞᱮ, ᱞᱟᱲᱟᱣ ᱠᱟᱱᱟᱞᱮ, ᱛᱟᱨᱯᱚᱨᱮ ᱠᱟᱹᱴᱤᱡ ᱪᱩᱞᱩᱝ ᱢᱤᱫ ᱚᱸᱰᱮ ᱵᱤᱴᱤ ᱛᱟᱹᱠᱤᱱ ᱚᱱᱛᱮ ᱨᱮ ᱡᱚᱢ ᱵᱟᱲᱟ ᱧᱚᱜ ᱠᱮᱜᱼᱟ ᱠᱚ ᱵᱤᱥᱠᱩᱴ ᱠᱚ, ᱛᱚ ᱚᱸᱰᱮ ᱜᱮ ᱛᱮᱦᱮᱧ ᱞᱮ ᱫᱩᱲᱩᱵ ᱡᱚᱝ ᱞᱮᱱᱟ, ᱵᱟᱹᱠᱤᱱ ᱯᱟᱨᱚᱢ ᱫᱟᱲᱮᱭᱟᱜ ᱠᱟᱱᱟ᱾ ᱵᱚᱛᱚᱨ ᱛᱮ ᱩᱱᱟᱹᱜ ᱡᱤᱞᱤᱧ ᱡᱤᱞᱤᱧ ᱛᱮᱠᱤᱱ ᱟᱹᱪᱩᱨᱚᱜ ᱠᱟᱱᱟ᱾ ଗାଡ଼ି ବାଲା ଜମା ଦେଖି ପାରୁନାହାନ୍ତି ନା, ସେମାନଙ୍କୁ ଏମିତି ହିଁ ନେଇକି ଯାଉଛି। ᱦᱮᱸ᱾ ᱱᱚᱰᱮ ᱡᱟᱹᱥᱛᱤ ᱫᱚ ᱠᱚ ᱦᱮᱡ ᱟᱠᱟᱱᱟ, ᱳᱭᱮᱥᱴ ᱵᱮᱝᱜᱚᱞ ᱠᱷᱚᱱ ᱡᱟᱹᱥᱛᱤ ᱫᱚᱠᱚ ᱦᱮᱡ ᱟᱠᱟᱱᱟ ᱩᱱᱠᱩ ᱵᱟᱝᱜᱟᱞᱤ ᱠᱚ᱾ ᱟᱨ ᱩᱱᱠᱩ ᱡᱚᱛᱚ ᱥᱟᱯᱷᱟᱨᱤ ᱤᱫᱤ ᱠᱟᱛᱮ ᱠᱚ ᱪᱟᱞᱟᱜ ᱠᱟᱱᱟ᱾ ᱩᱱᱠᱩ ᱠᱚ ᱢᱮᱛᱟ ᱠᱚᱣᱟ, "ᱦᱚᱸ, ᱦᱚᱸ, ᱱᱩᱭ ᱫᱚ ᱞᱟᱭᱚᱱ, ᱞᱟᱭᱚᱱ", ᱠᱷᱟᱹᱞᱤ ᱛᱮᱜᱮ᱾ ᱴᱟᱭᱜᱚᱨ ᱡᱟᱭᱜᱟ ᱨᱮ ᱞᱟᱭᱚᱱ ᱮ ᱞᱟᱹᱭ ᱟᱠᱚ ᱠᱟᱱᱟ ᱩᱱᱤ ᱡᱟᱦᱟᱸ ᱜᱟᱹᱰᱤ ᱵᱟᱞᱟ᱾ ᱪᱟᱞᱟᱜ ᱟᱠᱚ ᱟᱨ ᱠᱟᱹᱴᱤᱡ ᱪᱩᱞᱩᱝ ᱚᱸᱰᱮ ᱛᱤᱸᱜᱩ ᱧᱚᱜ ᱠᱚᱣᱟᱭ, ᱛᱟᱨᱯᱚᱨᱮ ᱟᱨᱦᱚᱸ ᱤᱫᱤ ᱨᱩᱣᱟᱹᱲ ᱠᱚᱣᱟ᱾ କୁମ୍ଭୀର। ଚାଲ। ᱱᱚᱰᱮ ᱫᱚ ᱢᱮᱱᱟᱜ ᱠᱚᱣᱟ ᱠᱚᱢᱵᱷᱤᱨᱚ᱾ Oh my God. ᱱᱩᱠᱩ ᱪᱮᱫ ᱞᱮᱠᱟ ᱠᱚ ᱛᱟᱥᱮᱭᱟ ᱠᱟᱱᱟ, ᱧᱮᱞ ᱠᱚᱯᱮ᱾ ᱩᱱᱟᱹᱜ ᱢᱟᱨᱟᱝ ᱢᱟᱨᱟᱝ ᱠᱚ ᱛᱟᱥᱮᱭᱟ ᱠᱟᱱᱟ ᱠᱚ᱾ ᱢᱟᱥᱮ᱾ ᱠᱨᱚᱠᱳᱰᱟᱭᱤᱞ, ᱮ ᱵᱮᱵᱤ, ᱩᱱᱤ ᱧᱮᱞᱮ ᱢᱮ᱾ What is this? Crocodile. ᱦᱟᱱᱠᱤ ᱦᱟᱱᱛᱮ ᱨᱮ᱾ ᱟᱹᱰᱤ ᱰᱷᱮᱨ, ᱟᱨ ᱚᱱᱟ ᱵᱚᱦᱚᱜ ᱠᱚ ᱛᱟᱠᱚ ᱚᱱᱮ ᱦᱤᱞᱟᱹᱣ ᱵᱟᱲᱟᱭᱮᱫᱼᱟ ᱠᱚ᱾ ᱢᱟᱥᱮ ᱱᱩᱠᱩ ᱪᱮᱫ ᱞᱮᱠᱟ ᱠᱚ ᱛᱟᱥᱮ ᱟᱠᱟᱱᱟ᱾ ᱟᱫᱚ ᱟᱨᱦᱚᱸ ᱱᱩᱠᱩ ᱱᱚᱣᱟ ᱠᱚᱨᱮ, ᱱᱩᱠᱩ ᱵᱟᱢ ᱧᱮᱞᱮᱫ ᱠᱚᱣᱟ? ᱱᱩᱠᱩ ᱱᱚᱣᱟ ᱠᱚᱨᱮ ᱠᱚ ᱵᱚᱦᱚᱜ ᱟᱠᱟᱜᱼᱟ᱾ ᱚᱠᱚᱭ ᱛᱟᱠᱚ? ᱱᱩᱠᱩ ᱱᱟᱛᱮᱱ ᱠᱚ᱾ ᱪᱮᱫ ᱞᱮᱠᱟᱭ ᱚᱰᱚᱠᱚᱜ ᱠᱟᱱᱟ ᱨᱟᱢᱯᱟ ᱨᱩᱢᱯᱩ᱾ ᱮ ᱵᱟᱹᱵᱩ, ᱧᱮᱞᱮ ᱢᱮ᱾ ᱧᱮᱞ ᱠᱮᱫ ᱠᱚᱣᱟᱢ ᱪᱮ ᱵᱟᱝ? ᱱᱚᱰᱮ ᱟᱨ ᱟᱞᱮ ᱠᱚᱢᱵᱷᱤᱨᱚ ᱴᱷᱮᱱ ᱞᱮ ᱦᱮᱡ ᱥᱮᱴᱮᱨ ᱟᱠᱟᱱᱟ ᱱᱚᱰᱮ᱾ ᱟᱨ ᱠᱚᱢᱵᱷᱤᱨᱚ ᱠᱚ ᱱᱩᱠᱩ ᱧᱮᱞ ᱫᱟᱲᱮ ᱠᱚ ᱠᱟᱱᱟ, ᱛᱤᱱᱟᱹᱜ ᱥᱟᱸᱜᱮ ᱢᱮᱱᱟᱜ ᱠᱚᱣᱟ ᱱᱚᱰᱮ᱾ ᱟᱨ ᱟᱨᱦᱚᱸ ᱟᱹᱰᱤ ᱥᱟᱸᱜᱮ ᱱᱚᱰᱮ ᱵᱷᱤᱛᱨᱤ ᱨᱮ ᱢᱮᱱᱟᱜ ᱠᱚᱣᱟ, ᱫᱟᱜ ᱵᱷᱤᱛᱨᱤ ᱨᱮ᱾ ᱱᱚᱜᱼᱚᱭ ᱱᱚᱣᱟ ᱵᱚᱦᱚᱜ ᱠᱚᱯᱮ ᱧᱮᱞ ᱫᱟᱲᱮᱭᱟᱜ ᱠᱟᱱᱟ ᱥᱮ ᱵᱟᱝ? ᱱᱚᱣᱟ ᱵᱚᱦᱚᱜ ᱠᱚᱫᱚ ᱩᱱᱠᱩᱣᱟᱜ ᱵᱚᱦᱚᱜ ᱠᱟᱱ ᱜᱮᱭᱟ᱾ ᱟᱨ ᱱᱚᱣᱟ ᱯᱟᱥᱴᱟ ᱨᱮᱦᱚᱸ, ᱱᱚᱛᱮ ᱨᱮᱦᱚᱸ, ᱱᱚᱣᱟ ᱠᱚᱨᱮ ᱦᱚᱸ ᱩᱱᱠᱩ ᱡᱟᱦᱟᱸ, ᱩᱱᱠᱩ ᱦᱚᱸ ᱚᱸᱰᱮ ᱠᱚᱢᱵᱷᱤᱨᱚ ᱠᱟᱱ ᱜᱮᱭᱟ ᱠᱚ᱾ ᱛᱚ, ᱫᱮᱞᱟ ᱦᱟᱱᱛᱮ ᱱᱤᱛᱚᱜ ᱟᱨ ᱫᱚᱦᱲᱟ ᱮᱴᱟᱜ ᱥᱮᱫ ᱵᱚᱱ ᱪᱟᱞᱟᱣ ᱞᱮᱱ ᱜᱮ, ᱮᱴᱟᱜ ᱢᱟᱱᱮ ᱮᱴᱟᱜ ᱮᱱᱤᱢᱟᱞ ᱠᱚᱵᱚᱱ ᱧᱮᱞ ᱞᱮᱠᱚ ᱜᱮ᱾ ᱚᱠᱟᱭᱮᱱᱟ ᱠᱚ? ᱚᱠᱟ ᱥᱮᱫ ᱵᱚᱱ ᱪᱟᱞᱟᱜᱼᱟ? ᱦᱟᱱᱛᱮ ᱪᱚᱞᱚ᱾ ᱱᱩᱭ ᱵᱟᱹᱵᱩ ᱢᱟ ᱛᱟᱦᱞᱮ ᱵᱷᱟᱞᱩᱭ ᱧᱮᱞ ᱠᱚᱣᱟ, ᱵᱷᱟᱞᱩᱭ ᱧᱮᱞ ᱠᱚᱣᱟ, ᱮᱱᱟᱝ ᱠᱷᱚᱱᱟᱜ ᱮ ᱨᱚᱜᱚᱲ ᱟᱠᱟᱜᱼᱟ᱾ ᱛᱚ ᱦᱟᱯᱮ ᱵᱷᱟᱞᱩ ᱞᱮ ᱧᱮᱞ ᱦᱚᱪᱚᱭ ᱞᱮᱜᱮ ᱚᱠᱟ ᱥᱮᱫ ᱨᱮᱠᱚ ᱫᱚᱦᱚ ᱟᱠᱟᱫ ᱠᱚᱣᱟ᱾ ᱥᱚᱠᱛᱚ ᱧᱮᱞ ᱥᱟᱱᱟᱭᱮᱫ ᱢᱮᱭᱟ ᱵᱷᱟᱞᱩ? ᱦᱳᱭ᱾ ᱪᱤᱞᱤ ᱵᱚᱱ ᱧᱮᱞ ᱠᱚᱣᱟ? ᱪᱤᱞᱤ, ᱪᱤᱞᱤ ᱱᱤᱭᱟᱹ ᱫᱚ? ᱠᱚᱢᱵᱷᱤᱨᱚ ᱜᱮ᱾ ମାଠିଆ ଭଳିଆ ମୁହଁ ସେମାନଙ୍କର। ᱠᱟᱦᱤ? ᱦᱮᱸ᱾ ᱱᱩᱭ ᱫᱚ ᱡᱟᱹᱥᱛᱤ ᱢᱟᱨᱟᱝ ᱟᱭ, ᱟᱡᱟᱜ ᱵᱚᱦᱚᱜ ᱜᱮᱛᱚ ᱩᱱᱟᱹᱜ ᱢᱟᱨᱟᱝ ᱧᱮᱞᱚᱜ ᱠᱟᱱᱟ᱾ ᱫᱟᱬᱟ ᱫᱟᱬᱟ ᱛᱤᱧ ᱞᱟᱸᱜᱟ ᱪᱟᱵᱟᱭᱮᱱ ᱜᱮᱭᱟ, ᱠᱟᱹᱴᱤᱡ ᱤᱧ ᱫᱩᱲᱩᱵ ᱧᱚᱜ ᱞᱮᱱ ᱜᱮ᱾ ᱮᱱᱟᱝ ᱠᱷᱚᱱᱟᱜ ᱫᱟᱬᱟ ᱵᱟᱲᱟ ᱦᱩᱭᱩᱜ ᱠᱟᱱᱟ᱾ ᱵᱮᱥ᱾ ᱱᱚᱰᱮ ᱫᱚ ᱢᱮᱱᱟᱜ ᱠᱚᱣᱟ ᱜᱚᱭᱚᱲ᱾ ᱟᱹᱰᱤ ᱢᱟᱨᱟᱝ ᱟᱭ, ᱦᱳᱭ᱾ ᱟᱹᱰᱤ ᱦᱟᱱᱛᱮ ᱨᱮ ᱢᱮᱱᱟᱜ ᱠᱚᱣᱟ, ᱵᱟᱠᱚ ᱧᱮᱞ ᱴᱷᱤᱠᱟᱹᱜ ᱠᱟᱱᱟ᱾ ᱟᱹᱰᱤ ᱥᱟᱸᱜᱮ ᱦᱚᱲ ᱵᱷᱤᱲ᱾ ᱱᱚᱰᱮ ᱚᱞ ᱟᱠᱟᱱᱟ, "I love ᱱᱚᱱᱫᱚᱱ ᱠᱟᱱᱚᱱ᱾" ᱱᱚᱰᱮ ᱫᱚ ᱢᱮᱱᱟᱭᱟ ᱰᱟᱭᱱᱮᱥᱚᱨ᱾ ᱫᱮᱞᱟ ᱱᱚᱣᱟ ᱰᱟᱭᱱᱮᱥᱚᱨ ᱟᱜ ᱞᱟᱡ ᱵᱷᱤᱛᱨᱤ ᱨᱮᱜᱮ ᱵᱚᱱ ᱵᱚᱞᱚ ᱞᱮᱱ ᱜᱮ᱾ ᱟᱨ ᱟᱹᱰᱤ ᱥᱚᱠᱛᱚ ᱦᱚᱲ ᱠᱚ ᱵᱷᱤᱲ ᱟᱠᱟᱱᱟ᱾ ᱩᱠᱩᱨᱤᱡ ᱵᱤᱱ? ᱱᱚᱰᱮ ᱫᱚ ᱵᱤᱧ ᱠᱚ ᱢᱮᱱᱟᱜ ᱠᱚᱣᱟ, ᱥᱚ ᱱᱩᱠᱩ ᱧᱮᱧᱮᱞ ᱠᱚᱜᱮ ᱩᱱᱟᱹᱜ ᱥᱟᱸᱜᱮ ᱦᱚᱲ᱾ ᱟᱨ ᱮᱠᱪᱩᱭᱮᱞᱤ ᱵᱟᱹᱪᱩᱜ ᱠᱚᱣᱟ ᱟᱹᱰᱤ ᱜᱟᱱ ᱡᱟᱭᱜᱟ ᱨᱮ᱾ ᱵᱤᱧ ᱫᱚ ᱩᱱᱟᱹᱜ ᱰᱷᱮᱨ ᱫᱚ ᱵᱟᱹᱪᱩᱜ ᱠᱚᱣᱟ᱾ ᱧᱮᱞ ᱧᱟᱢ ᱠᱮᱫ ᱠᱚᱣᱟᱢ ᱵᱤᱧ? ᱦᱳᱭ, ᱟᱹᱰᱤ ᱰᱷᱮᱨ ᱫᱚ ᱵᱟᱹᱪᱩᱜ ᱠᱚᱣᱟ, ᱦᱮᱸ ᱪᱮ? ᱠᱷᱟᱹᱞᱤ ᱠᱷᱟᱹᱞᱤ ᱫᱷᱟᱨᱟ ᱜᱮᱭᱟ᱾ ᱵᱷᱤᱛᱨᱤ ᱨᱮ? ᱱᱩᱭ ᱱᱚᱰᱮ ᱢᱤᱫᱴᱟᱝ᱾ ᱱᱩᱠᱤᱱ ᱚᱠᱟᱨᱮ ᱪᱚᱜᱟᱜ ᱠᱟᱱᱟ? पानी मारे, पानी का समय। हाँ, वो इधर देख ना, वो जो ऊपर में। ᱢᱟ ᱦᱮᱵᱮᱭ ᱢᱮ᱾ ᱵᱟᱭ ᱦᱮᱵᱮ ᱫᱟᱲᱮᱭᱟᱭ ᱠᱟᱱᱟ᱾ ᱚ, ᱟᱢ ᱚᱠᱚᱭ ᱦᱮᱵᱮ ᱢᱮᱭᱟ? ᱦᱚᱨᱚ, ᱦᱚᱨᱚ᱾ ᱠᱮᱪᱷᱩᱣᱟ᱾ ᱱᱩᱠᱩᱣᱟᱜ ᱫᱚ ᱮᱱᱟᱝ 12:30 ᱨᱮᱞᱮ ᱵᱚᱞᱚ ᱟᱠᱟᱱᱟ, ᱱᱤᱛᱚᱜ ᱫᱷᱟᱹᱵᱤᱡ ᱛᱮ ᱟᱹᱣᱨᱤ ᱞᱮ ᱫᱟᱬᱟ ᱯᱩᱨᱟᱹᱣ ᱜᱮᱭᱟ᱾ ᱟᱨ ᱦᱚᱲ ᱢᱟ ᱦᱚᱲ ᱛᱮ ᱩᱱᱟᱹᱜ ᱥᱚᱠᱛᱚ ᱠᱚ ᱦᱮᱡ ᱠᱟᱱᱟ, ᱪᱷᱩᱴᱤ ᱢᱮᱱᱟᱜᱼᱟ ᱢᱮᱱᱛᱮ ᱯᱟᱞᱮ ᱫᱚ ᱡᱚᱛᱚ ᱠᱚ ᱦᱮᱡ ᱪᱟᱵᱟ ᱟᱠᱟᱱᱟ᱾ ᱱᱩᱭ ᱫᱚ ᱡᱷᱤᱠᱚ᱾ ये उनको भी खाएंगे, बढ़िया लगेगा। ᱨᱟᱭᱢᱚᱱᱤ ᱠᱟᱹᱠᱤ ᱡᱟᱦᱟᱸ ᱟᱹᱜᱩ ᱞᱟᱜᱼᱟ, ᱱᱚᱝᱠᱟᱱᱟᱜ ᱤᱞ ᱠᱚᱞᱤᱧ ᱫᱚᱦᱚ ᱞᱟᱜᱼᱟ ᱚᱠᱟ ᱠᱚᱨᱮ᱾ ᱦᱚᱸ᱾ ᱱᱩᱭ ᱱᱚᱰᱮ᱾ ᱜᱮᱰᱮ ᱵᱷᱟᱹᱵᱤ ᱟᱠᱟᱫᱮᱭᱟ, ᱢᱟᱥᱮ᱾ ᱥᱳ, ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱡᱟᱹᱥᱛᱤ ᱡᱤᱞᱤᱧᱚᱜ ᱠᱟᱱ ᱠᱷᱟᱹᱛᱤᱨ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱟᱨ ᱱᱚᱣᱟ ᱨᱳᱯ ᱳᱭᱮ ᱨᱮᱱᱟᱜ ᱵᱷᱤᱰᱤᱭᱳ ᱫᱚ ᱱᱟᱦᱟᱜ ᱟᱨ ᱢᱤᱫᱴᱟᱝ ᱵᱞᱚᱜ ᱵᱷᱤᱰᱤᱭᱳ ᱨᱮ ᱦᱤᱡᱩᱜᱼᱟ᱾ ᱱᱚᱰᱮᱱᱟᱜ ᱯᱨᱟᱭᱤᱡᱽ ᱠᱚ ᱱᱟᱦᱟᱜ ᱪᱮᱫ ᱞᱮᱠᱟ ᱱᱟᱦᱟᱜ ᱠᱚ ᱤᱫᱤᱭᱮᱜᱼᱟ ᱱᱚᱣᱟ ᱨᱮ ᱫᱮᱡᱚᱜ ᱞᱟᱹᱜᱤᱫ ᱛᱮ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱟᱨ ᱯᱩᱨᱟᱹ ᱱᱟᱦᱟᱜ ᱵᱷᱤᱭᱩ ᱱᱟᱦᱟᱜ ᱤᱧ ᱫᱮᱠᱷᱟᱣ ᱟᱯᱮᱭᱟ ᱱᱚᱣᱟ ᱪᱮᱛᱟᱱ ᱠᱷᱚᱱᱟᱜ, ᱯᱩᱨᱟᱹ ᱯᱷᱩᱞ ᱵᱷᱤᱭᱩ ᱱᱟᱦᱟᱜ᱾ ᱥᱳ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ᱾